ᱧᱩᱛᱩᱢ ᱢᱟ ᱱᱟᱦᱟᱜ ᱵᱚᱱ ᱟᱸᱡᱚᱢ ᱠᱮᱫ ᱜᱮᱭᱟ, ᱮᱥᱯᱤ ᱚᱰᱤᱭᱳ᱾ ᱮᱥᱯᱤ ᱚᱰᱤᱭᱳ᱾ ᱟᱨ ᱠᱤᱪᱷᱤ ᱜᱟᱱ ᱨᱩ ᱠᱚ ᱟᱸᱡᱚᱢ ᱧᱚᱜ ᱟᱵᱚᱱ ᱵᱤᱱ ᱠᱟᱹᱡ᱾ ᱦᱳᱭ᱾ ᱠᱤᱪᱷᱤ ᱱᱟᱥᱮ ᱱᱟᱥᱮ ᱟᱨ ᱟᱹᱵᱤᱱ ᱦᱚᱸ ᱠᱚᱱᱴᱟᱠᱴ ᱱᱚᱢᱵᱚᱨ ᱫᱚ ᱮᱢ ᱛᱚᱨᱟ ᱠᱟᱜ ᱵᱤᱱ ᱜᱮ᱾ ᱥᱮᱫᱟᱭ ᱫᱩᱞᱟᱹᱲ ᱛᱟᱢᱤᱧ ᱟᱥᱟᱜᱼᱟ, ᱵᱟᱝᱠᱷᱟᱱ ᱟᱯᱮ ᱚᱲᱟᱜ ᱨᱤᱧ ᱵᱟᱥᱟᱜᱼᱟ᱾ ᱯᱟᱪᱷᱮ ᱟᱥᱟ ᱛᱤᱧ ᱫᱚ ᱫᱷᱟᱥᱟᱜᱼᱟ, ᱨᱟᱵᱟᱝ ᱨᱮ ᱟᱨ ᱵᱟᱠᱷᱟᱱ ᱟᱹᱰᱤᱧ ᱯᱷᱟᱥᱟᱜᱼᱟ᱾ ᱛᱚ ᱥᱟᱱᱟᱢ ᱠᱚᱜᱮ ᱥᱟᱹᱜᱩᱱ ᱡᱚᱦᱟᱨ᱾ ᱤᱧ ᱜᱮ ᱢᱩᱱᱟᱹ ᱢᱟᱨᱰᱤ, ᱟᱨ ᱛᱮᱦᱮᱧ ᱫᱚ ᱱᱟᱦᱟᱜ ᱟᱵᱚ ᱱᱟᱣᱟ ᱥᱴᱩᱰᱤᱭᱳ ᱵᱚᱱ ᱦᱮᱡ ᱟᱠᱟᱱᱟ᱾ ᱟᱨ ᱚᱠᱟ ᱡᱟᱭᱜᱟ ᱨᱮ ᱢᱮᱱᱟᱜᱼᱟ, ᱪᱮᱫ ᱧᱩᱛᱩᱢ ᱥᱴᱩᱰᱤᱭᱳ ᱠᱟᱱᱟ, ᱚᱱᱟ ᱠᱚᱵᱚᱱ ᱵᱟᱲᱟᱭᱟ᱾ ᱟᱨ ᱱᱩᱠᱤᱱ ᱫᱟᱫᱟ ᱛᱟᱹᱠᱤᱱᱟᱜ ᱥᱴᱩᱰᱤᱭᱳ ᱠᱟᱱ ᱜᱮᱭᱟ ᱱᱟᱦᱟᱜ᱾ ᱟᱫᱚ ᱢᱟᱥᱮ ᱫᱟᱫᱟ, ᱞᱟᱹᱭ ᱧᱚᱜ ᱠᱚᱵᱤᱱ ᱚᱠᱟᱨᱮ ᱛᱟᱵᱚᱱ ᱞᱳᱠᱮᱥᱚᱱ ᱠᱚ ᱟᱨ ᱚᱰᱤᱭᱳ ᱥᱴᱩᱰᱤᱭᱳ ᱨᱮᱱᱟᱜ ᱧᱩᱛᱩᱢ ᱫᱚ ᱱᱟᱦᱟᱜ ᱪᱮᱫ ᱠᱟᱱᱟ? ᱟᱹᱛᱩ ᱫᱚ ᱜᱤᱫᱤ ᱜᱷᱟᱹᱴᱤ, ᱚᱱᱟ ᱡᱟᱦᱟᱸ ᱡᱮ ᱡᱷᱚᱨᱟᱰᱤ ᱥᱩᱨ ᱜᱤᱫᱤ ᱛᱟᱨᱟᱱᱟ ᱵᱚᱱ ᱢᱮᱛᱟᱜ ᱠᱟᱱᱟ᱾ ᱦᱳᱭ, ᱦᱳᱭ᱾ ᱦᱳᱭ, ᱚᱱᱟ ᱠᱟᱱᱟ᱾ ᱟᱨ ᱧᱩᱛᱩᱢ ᱫᱚᱵᱚᱱ ᱧᱩᱛᱩᱢ ᱠᱮᱜᱼᱟ ᱱᱟᱦᱟᱜ, ᱢᱟᱱᱮ ᱮᱥᱯᱤ ᱚᱰᱤᱭᱳ᱾ ᱦᱳᱭ, ᱛᱮᱦᱮᱧ ᱱᱟᱜ ᱯᱷᱤᱛᱟᱹ ᱜᱮᱫ ᱠᱚ ᱦᱩᱭᱱᱟ, ᱟᱫᱚ ᱟᱵᱚ ᱱᱟᱥᱮᱱᱟᱜ ᱱᱟᱜ ᱵᱚᱱ ᱛᱟᱭᱱᱚᱢ ᱧᱚᱜ ᱞᱮᱱᱟ᱾ ᱦᱳᱭ᱾ ᱟᱫᱚ ᱪᱮᱫ ᱦᱚᱸ ᱵᱟᱝ ᱠᱟᱱᱟ, ᱟᱨ ᱫᱷᱟᱣ ᱞᱟᱹᱭ ᱧᱚᱜ ᱠᱚᱵᱤᱱ ᱠᱟᱹᱡ ᱞᱳᱠᱮᱥᱚᱱ ᱠᱚ, ᱵᱚᱦᱚᱲᱫᱟ ᱠᱷᱚᱱ ᱛᱤᱱᱟᱹᱜ ᱡᱷᱟᱹᱞ ᱜᱟᱱ ᱦᱩᱭᱩᱜᱼᱟ? ᱵᱚᱦᱚᱲᱫᱟ ᱠᱷᱚᱱ ᱤᱱᱟᱹ 9 ᱠᱤᱞᱳᱢᱤᱴᱟᱨ᱾ 9 ᱠᱤᱞᱳᱢᱤᱴᱟᱨ, 10 ᱠᱤᱞᱳᱢᱤᱴᱟᱨ ᱤᱱᱟᱹ ᱵᱷᱤᱛᱤᱨ ᱨᱮ ᱦᱩᱭᱩᱜ ᱠᱟᱱᱟ᱾ ᱟᱨ ᱮᱸᱰᱮ ᱠᱷᱚᱱ ᱚᱱᱟ ᱡᱷᱚᱨᱟᱰᱤ ᱞᱟᱭᱤᱱ ᱨᱮᱜᱮ ᱱᱟᱦᱟᱜ ᱜᱤᱫᱤ ᱜᱷᱟᱹᱴᱤ ᱦᱚᱸ ᱢᱮᱱᱟᱜᱼᱟ᱾ ᱦᱳᱭ᱾ ᱢᱟᱱᱮ ᱵᱚᱦᱚᱲᱫᱟ ᱠᱷᱚᱱ ᱡᱷᱚᱨᱟᱰᱤ ᱛᱟᱞᱟᱨᱮ ᱜᱤᱫᱤ ᱜᱷᱟᱹᱴᱤ ᱢᱮᱱᱟᱜᱼᱟ᱾ ᱜᱤᱫᱤ ᱜᱷᱟᱹᱴᱤ ᱢᱮᱱᱟᱜᱼᱟ᱾ ᱦᱳᱭ᱾ ᱟᱨ ᱧᱩᱛᱩᱢ ᱫᱚ ᱱᱟᱦᱟᱜ ᱵᱚᱱ ᱧᱩᱛᱩᱢ ᱠᱮᱜᱼᱟ ᱮᱥᱯᱤ ᱚᱰᱤᱭᱳ᱾ ᱧᱩᱛᱩᱢ ᱫᱚ ᱱᱟᱦᱟᱜ ᱵᱚᱱ ᱟᱸᱡᱚᱢ ᱠᱮᱫ ᱜᱮᱭᱟ, ᱮᱥᱯᱤ ᱚᱰᱤᱭᱳ᱾ ᱮᱥᱯᱤ ᱚᱰᱤᱭᱳ᱾ ᱟᱨ ᱠᱤᱪᱷᱤ ᱜᱟᱱ ᱨᱩ ᱠᱚ ᱟᱸᱡᱚᱢ ᱧᱚᱜ ᱟᱵᱚᱱ ᱵᱤᱱ ᱠᱟᱹᱡ᱾ ᱦᱳᱭ᱾ ᱠᱤᱪᱷᱤ ᱱᱟᱥᱮ ᱱᱟᱥᱮ ᱟᱨ ᱟᱹᱵᱤᱱ ᱦᱚᱸ ᱠᱚᱱᱴᱟᱠᱴ ᱱᱚᱢᱵᱚᱨ ᱫᱚ ᱮᱢ ᱛᱚᱨᱟ ᱠᱟᱜ ᱵᱤᱱ ᱜᱮ᱾ 6371049768, ᱱᱚᱣᱟ ᱱᱚᱢᱵᱚᱨ ᱛᱮ ᱠᱚᱱᱴᱟᱠᱴ ᱢᱟ, ᱵᱩᱴᱟᱹ ᱥᱟᱺᱦᱤᱡ ᱡᱚᱛᱚᱣᱟᱜ ᱰᱤᱴᱮᱞ ᱠᱟᱛᱷᱟ ᱵᱚᱱ ᱵᱟᱲᱟᱭ ᱫᱟᱲᱮᱭᱟᱜᱼᱟ᱾ ᱦᱳᱭ, ᱟᱨ ᱚᱱᱟ ᱫᱚ, ᱱᱚᱣᱟ ᱱᱚᱢᱵᱚᱨ ᱫᱚ ᱦᱟᱸᱜ ᱱᱩᱠᱤᱱ ᱫᱟᱫᱟ ᱛᱟᱹᱠᱤᱱᱟᱜ ᱱᱚᱢᱵᱚᱨ ᱠᱟᱱᱟ᱾ ᱛᱚ ᱱᱟᱥᱮᱱᱟᱜ ᱡᱩᱫᱤ ᱢᱤᱭᱩᱡᱤᱠ ᱠᱚᱵᱤᱱ ᱟᱸᱡᱚᱢ ᱧᱚᱜ ᱟᱵᱚᱱᱟ ᱠᱟᱹᱡ᱾ ᱱᱟᱥᱮᱱᱟᱜ ᱯᱷᱤᱛᱟᱹ ᱜᱮᱫ ᱢᱟᱲᱟᱝ ᱨᱮ ᱠᱤᱪᱷᱤ ᱵᱚᱱ ᱨᱮᱠᱚᱨᱰᱤᱝ ᱧᱚᱜ ᱞᱟᱜ ᱛᱟᱦᱮᱱᱚᱜ᱾ ᱦᱳᱭ᱾ ᱦᱳᱭ᱾ ᱟᱯᱮ ᱴᱚᱞᱟ ᱨᱮᱢᱟ ᱵᱟᱠᱚ ᱮᱱᱮᱡ ᱠᱟᱱᱟ, ᱟᱵᱚ ᱴᱚᱞᱟ ᱨᱮᱢᱟ ᱵᱟᱠᱚ ᱮᱱᱮᱡ ᱠᱟᱱᱟ, ᱨᱚᱥᱚᱜᱩᱞᱟᱹ ᱚᱠᱚᱭ ᱦᱚᱯᱚᱱ ᱮᱨᱟ ᱪᱚᱠᱚ ᱡᱟᱶᱟᱭ ᱠᱟᱱ, ᱨᱚᱥᱚᱜᱩᱞᱟᱹ ᱚᱠᱚᱭ ᱦᱚᱯᱚᱱ ᱮᱨᱟ ᱪᱚᱠᱚ ᱡᱟᱶᱟᱭ ᱠᱟᱱ᱾ ᱛᱚ ᱱᱚᱜᱼᱚ ᱱᱚᱝᱠᱟ ᱢᱤᱭᱩᱡᱤᱠ ᱠᱚᱵᱚᱱ ᱟᱸᱡᱚᱢ ᱠᱮᱜᱼᱟ, ᱟᱨ ᱱᱚᱣᱟ ᱯᱟᱥᱴᱟ ᱨᱮᱫᱚ ᱱᱟᱦᱟᱜ ᱨᱩᱨᱩ ᱠᱚᱵᱚᱱ ᱛᱟᱦᱮᱱᱟ, ᱵᱟᱝ ᱪᱮ? ᱦᱳᱭ᱾ ᱟᱨ ᱦᱟᱱᱟ ᱯᱟᱥᱴᱟ ᱨᱮᱫᱚ ᱱᱟᱦᱟᱜ ᱥᱮᱨᱮᱧ ᱥᱤᱝᱜᱟᱨ ᱠᱚ᱾ ᱟᱨ ᱨᱤᱫᱤᱢ ᱥᱮᱴ, ᱡᱟᱦᱟᱸ ᱛᱤᱱᱟᱹᱜ ᱞᱮᱫᱟᱨ ᱥᱮᱴ ᱠᱚ ᱵᱚᱱ ᱨᱩᱭᱟ᱾ ᱦᱳᱭ, ᱦᱳᱭ᱾ ᱦᱳᱭ᱾ ᱟᱪᱪᱷᱟ, ᱛᱚ ᱱᱚᱜᱼᱚ ᱱᱚᱝᱠᱟ ᱵᱚᱱ ᱧᱮᱞ ᱵᱟᱲᱟ ᱠᱮᱜᱼᱟ, ᱟᱨ ᱠᱤᱪᱷᱩ ᱱᱟᱜ ᱡᱚᱢ ᱧᱩ ᱠᱚ ᱵᱮᱵᱚᱥᱛᱷᱟ ᱵᱟᱲᱟ ᱧᱚᱜ ᱟᱠᱟᱱᱟ᱾ ᱵᱮᱵᱚᱥᱛᱷᱟ ᱵᱟᱲᱟ ᱟᱠᱟᱱᱟ᱾ ᱟᱫᱚ ᱟᱨ ᱡᱟᱦᱟᱸ ᱜᱮ ᱱᱟᱦᱟᱜ ᱠᱚ ᱦᱮᱡ ᱟᱠᱟᱱ ᱱᱟᱦᱟᱜ ᱨᱮᱸᱜᱮᱡ ᱛᱮᱫᱚ ᱱᱟᱦᱟᱜ ᱛᱟᱵᱚ ᱵᱟᱠᱚ ᱨᱩᱣᱟᱹᱲ ᱠᱟᱱᱟ᱾ ᱦᱳᱭ᱾ ᱩᱱᱠᱩ ᱦᱚᱸ ᱡᱚᱢ ᱵᱟᱲᱟ ᱠᱟᱛᱮ ᱠᱚ ᱨᱩᱣᱟᱹᱲᱟ ᱱᱟᱦᱟᱜ᱾ ᱦᱳᱭ, ᱦᱳᱭ᱾ ᱟᱨ ᱡᱟᱦᱟᱸ ᱛᱤᱱᱟᱹᱜ ᱛᱟᱵᱚᱱ ᱵᱟᱯᱮ ᱥᱮᱴᱮᱨ ᱟᱠᱟᱱᱟ, ᱟᱹᱞᱤᱧ ᱦᱚᱸ ᱫᱩᱠ ᱫᱷᱟᱨᱟ ᱞᱤᱧ ᱵᱩᱡᱷᱟᱹᱣ, ᱥᱮᱴᱮᱨ ᱠᱚᱜ ᱠᱷᱟᱱ ᱵᱚᱱ ᱟᱹᱰᱤ ᱱᱟᱯᱟᱭ, ᱟᱹᱰᱤ ᱟᱨᱦᱚᱸ ᱠᱩᱥᱤ ᱞᱤᱧ ᱵᱩᱡᱷᱟᱹᱣ ᱠᱮᱭᱟ᱾ ᱨᱟᱹᱥᱠᱟᱹ ᱵᱩᱡᱷᱟᱹᱣ ᱠᱚᱜᱼᱟ᱾ ᱡᱟᱦᱟᱸ ᱛᱤᱱᱟᱹᱜ ᱵᱟᱵᱚᱱ ᱥᱮᱴᱮᱨ ᱟᱠᱟᱱᱟ, ᱡᱟᱦᱚᱸ ᱞᱮ ᱠᱷᱚᱵᱚᱨ ᱞᱮ ᱞᱟᱹᱭ ᱟᱯᱮ ᱠᱟᱱᱟ ᱡᱮ ᱩᱫᱽᱜᱷᱟᱴᱚᱱ ᱠᱮᱜᱼᱟ ᱵᱚᱱ ᱢᱮᱱᱛᱮ᱾ ᱦᱳᱭ᱾ ᱯᱟᱨᱟᱵᱽ ᱯᱤᱴᱷᱟᱹ ᱠᱚ ᱡᱚᱢ ᱵᱟᱲᱟ ᱠᱟᱛᱮᱫ᱾ ᱦᱳᱭ᱾ ᱟᱨ ᱵᱷᱤᱛᱤᱨ ᱥᱮᱫ ᱠᱚᱵᱚᱱ ᱧᱮᱞ ᱧᱚᱜᱟ, ᱥᱟᱶᱛᱮ ᱱᱚᱰᱮᱱᱟᱜ ᱡᱟᱦᱟᱸ ᱛᱤᱱᱟᱹᱜ ᱜᱮ ᱤᱱᱥᱴᱨᱩᱢᱮᱱᱴ ᱠᱚ ᱢᱮᱱᱟᱜ, ᱦᱳᱭ, ᱚᱱᱟ ᱠᱚᱵᱚᱱ ᱧᱮᱞ ᱧᱚᱜᱟ᱾ ᱡᱚᱛᱚᱣᱟᱜ ᱥᱮᱴ ᱱᱟᱦᱟᱜ ᱱᱚᱣᱟ ᱠᱚᱨᱮ ᱢᱮᱱᱟᱜᱼᱟ᱾ ᱱᱚᱝᱠᱟᱛᱮ ᱛᱟᱵᱚᱱ ᱵᱚᱠᱥ ᱠᱚ, ᱠᱚᱢᱯᱤᱭᱩᱴᱟᱨ ᱠᱚ, ᱦᱟᱨᱢᱳᱱᱤᱭᱟᱢ ᱠᱚ, ᱟᱨ ᱱᱟᱦᱟᱜ ᱯᱟᱥᱴᱟ ᱨᱮᱫᱚ ᱥᱮᱨᱮᱧ ᱵᱟᱠᱷᱨᱟ ᱛᱮ ᱱᱚᱜᱼᱚ ᱱᱚᱝᱠᱟ ᱢᱮᱱᱟᱜᱼᱟ, ᱥᱮᱨᱮᱧ ᱵᱟᱠᱷᱨᱟ ᱛᱮᱱᱟᱜ, ᱟᱨ ᱛᱩᱢᱫᱟᱜ ᱠᱚᱦᱚᱸ ᱢᱮᱱᱟᱜᱼᱟ᱾ ᱱᱤᱛᱚᱜ ᱵᱚᱱ ᱧᱮᱞ ᱤᱫᱤ ᱧᱚᱜᱟ᱾ ᱤᱭᱟᱹ ᱠᱚᱫᱚ ᱩᱱᱠᱩ ᱛᱮᱦᱮᱧ ᱫᱚ ᱵᱟᱠᱚ ᱦᱮᱡ ᱞᱮᱱᱟ, ᱯᱷᱳᱴᱳ ᱠᱚ᱾ ᱡᱚᱢ ᱠᱚᱫᱚ ᱵᱚᱱ ᱦᱩᱭ ᱵᱟᱲᱟ ᱠᱮᱜᱼᱟ ᱟᱨ ᱱᱚᱜᱼᱚ ᱱᱚᱝᱠᱟ ᱵᱚᱱ ᱡᱤᱨᱟᱹᱣ ᱵᱟᱲᱟ ᱧᱚᱜ ᱠᱟᱱᱟ ᱵᱟᱨᱦᱮ ᱥᱮᱫ ᱠᱚᱨᱮ᱾ ᱟᱵᱚ ᱢᱤᱫ ᱫᱷᱟᱣ ᱱᱟᱜ ᱵᱚᱱ ᱨᱚᱲ ᱵᱤᱰᱟᱹᱣᱮᱜᱼᱟ᱾ ᱦᱮᱞᱳ᱾ ᱛᱚᱵᱮ ᱱᱤᱛᱚᱜ ᱟᱵᱚ ᱨᱟᱢᱫᱟᱥ ᱫᱟ ᱛᱟᱹᱠᱤᱱ ᱠᱤᱪᱷᱩ ᱠᱤᱱ ᱥᱮᱨᱮᱧ ᱟᱸᱡᱚᱢ ᱟᱵᱚᱱᱟ᱾ ᱦᱮᱞᱳ ᱪᱮᱠ, ᱦᱮᱞᱳ ᱪᱮᱠ᱾ ᱵᱟᱹᱧ ᱜᱮᱭᱟ, ᱚᱱᱟ ᱫᱚ ᱵᱟᱝ ᱜᱮᱭᱟ᱾ ᱛᱮᱦᱮᱧ ᱧᱤᱫᱟᱹᱧ ᱠᱩᱠᱢᱩ ᱠᱟᱱ, ᱜᱟᱰᱟ ᱫᱟᱜ ᱨᱤᱧ ᱯᱟᱭᱨᱟᱜ ᱠᱟᱱ᱾ ᱜᱟᱛᱮᱧ ᱛᱤᱧᱮ ᱚᱠᱚᱣᱟᱹᱧ ᱠᱟᱱ, ᱵᱟᱝᱤᱧ ᱛᱤᱭᱳᱜ ᱮ ᱠᱟᱱ᱾ ᱤᱱᱟᱹᱜ ᱜᱮ ᱦᱩᱭᱱᱟ, ᱪᱟᱵᱟᱭᱮᱱᱟ ᱛᱮᱦᱮᱧ ᱫᱚ᱾ ᱟᱯᱮ ᱫᱚ ᱢᱟᱹᱭ ᱵᱩᱨᱩ ᱫᱤᱥᱚᱢ ᱥᱟᱸᱜᱮ ᱥᱟᱨᱡᱚᱢ ᱜᱟᱡᱟᱲ, ᱥᱟᱨᱡᱚᱢ ᱫᱟᱱᱟᱝ ᱨᱮ ᱫᱟᱱᱟᱝ ᱞᱮᱱᱠᱷᱟᱱ ᱨᱮᱭᱟᱲ ᱜᱮ ᱵᱟᱢ ᱥᱮᱨᱮᱧ᱾ ᱥᱟᱠᱟᱢ ᱫᱟᱱᱟᱝ ᱨᱮ ᱫᱟᱱᱟᱝ ᱞᱮᱱᱠᱷᱟᱱ ᱨᱮᱭᱟᱲ ᱜᱮ ᱵᱟᱢ ᱥᱮᱨᱮᱧ᱾ ᱟᱹᱰᱤ ᱥᱟᱨᱦᱟᱣ᱾ Thank you so much. ᱥᱟᱺᱜᱤᱧ ᱵᱩᱨᱞᱚᱜ ᱠᱷᱟᱱ ᱫᱚ ᱫᱤᱥᱚᱢ ᱦᱚᱲ ᱠᱚ ᱧᱮᱞᱟ᱾ ᱥᱟᱺᱜᱤᱧ ᱵᱩᱨᱞᱚᱜ ᱠᱷᱟᱱ ᱫᱚ ᱫᱤᱥᱚᱢ ᱦᱚᱲ ᱠᱚ ᱧᱮᱞᱟ᱾ ᱤᱧᱟᱜ ᱡᱤᱣᱤ ᱞᱚᱜᱼᱟ ᱚᱠᱚᱭ ᱧᱮᱞᱟ? ᱤᱧᱟᱜ ᱡᱤᱣᱤ ᱞᱚᱜᱼᱟ ᱚᱠᱚᱭ ᱧᱮᱞᱟ? ᱦᱟᱭ, ᱦᱮᱞᱳ, ᱥᱟᱱᱟᱢ ᱠᱚ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ? ᱟᱞᱮ ᱫᱚ ᱱᱟᱯᱟᱭ ᱜᱮ ᱦᱮᱱᱟᱜ ᱞᱮᱭᱟ ᱱᱚᱣᱟ ᱨᱮᱭᱟᱲ ᱨᱟᱵᱟᱝ ᱫᱤᱱ ᱨᱮ᱾ ᱟᱨ ᱱᱚᱰᱮ ᱢᱩᱱᱟ ᱵᱚᱭᱦᱟ ᱥᱮᱴᱮᱨ ᱟᱠᱟᱱᱟ, ᱟᱨ ᱤᱧ ᱦᱚᱸᱧ ᱥᱮᱴᱮᱨ ᱟᱠᱟᱱᱟ, ᱟᱨ ᱟᱹᱰᱤ ᱥᱟᱸᱜᱮ ᱯᱮᱲᱟ ᱦᱚᱸᱠᱚ ᱥᱮᱴᱮᱨ ᱞᱮᱱᱟ ᱛᱟᱦᱮᱸᱫ, ᱟᱨ ᱱᱤᱛᱚᱜ ᱠᱚ ᱨᱩᱣᱟᱹᱲ ᱤᱫᱤᱭᱮᱱᱟ᱾ ᱟᱨ ᱟᱹᱰᱤ ᱨᱟᱹᱥᱠᱟᱹ ᱠᱟᱛᱷᱟ, ᱱᱚᱰᱮ ᱵᱷᱟᱹᱞᱩ ᱫᱟ ᱛᱮᱦᱮᱧ ᱱᱟᱦᱟᱜ ᱱᱚᱰᱮ ᱳᱯᱮᱱᱤᱝ ᱠᱮᱜᱼᱟ ᱛᱟᱵᱚ, ᱡᱟᱦᱟᱸ ᱪᱮ ᱩᱫᱽᱜᱷᱟᱴᱚᱱ ᱦᱩᱭᱱᱟ SP audio. ᱟᱨ ᱱᱚᱣᱟ ᱫᱚ ᱱᱟᱦᱟᱜ ᱞᱳᱠᱮᱥᱚᱱ ᱦᱩᱭᱱᱟ ᱛᱟᱵᱚ, ᱡᱟᱦᱟᱸ ᱠᱤᱱ ᱞᱟᱹᱭ ᱠᱮᱜᱼᱟ ᱢᱩᱱᱟ ᱵᱚᱭᱦᱟ ᱛᱟᱹᱠᱤᱱ, ᱜᱤᱫᱤᱜᱷᱟᱴᱤ᱾ ᱜᱤᱫᱤᱜᱷᱟᱴᱤ᱾ ᱟᱨ ᱱᱚᱣᱟ ᱫᱚ ᱱᱟᱦᱟᱜ ᱵᱷᱚᱸᱡᱽ ᱫᱤᱥᱚᱢ ᱵᱚᱦᱚᱲᱫᱟ ᱵᱞᱚᱠ ᱟᱨ ᱜᱤᱫᱤᱜᱷᱟᱴᱤ ᱟᱹᱛᱩ ᱨᱮ ᱱᱟᱦᱟᱜ ᱛᱟᱵᱚ᱾ ᱟᱨ ᱵᱷᱟᱹᱞᱩ ᱫᱟ ᱦᱟᱜ ᱚᱲᱟᱜ ᱨᱮᱜᱮ ᱱᱟᱦᱟᱜ ᱱᱚᱣᱟ ᱫᱚ ᱦᱳᱢ ᱚᱰᱤᱭᱳ ᱱᱟᱦᱟᱜ ᱛᱤᱸᱜᱩ ᱠᱮᱜᱼᱟ ᱛᱮᱦᱮᱧ ᱠᱷᱚᱱ᱾ ᱟᱨ ᱥᱮᱴᱮᱨᱚᱜ ᱢᱟ, ᱡᱟᱦᱟᱸ ᱛᱤᱱᱟᱹᱜ ᱵᱟᱵᱚ ᱦᱮᱡ ᱟᱠᱟᱱᱟ ᱦᱤᱡᱩᱜ ᱢᱟ᱾ ᱟᱨ ᱡᱟᱦᱟᱸ ᱛᱤᱱᱟᱹᱜ ᱱᱟᱦᱟᱜ ᱱᱩᱠᱤᱱᱟᱜ ᱪᱮᱱᱮᱞ ᱨᱮᱵᱚᱱ ᱱᱟᱣᱟ ᱜᱮᱭᱟ, ᱥᱟᱶᱨᱮ ᱟᱹᱞᱤᱧᱟᱜ ᱪᱮᱱᱮᱞ ᱦᱚᱸᱵᱚᱱ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱮᱱᱰ ᱥᱟᱵᱥᱠᱨᱟᱭᱤᱵ ᱢᱚᱴᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱛᱚ ᱴᱷᱤᱠ ᱜᱮᱭᱟ ᱜᱟᱛᱮ ᱠᱚ, ᱛᱮᱦᱮᱧ ᱫᱚ ᱤᱱᱠᱟᱹ ᱫᱷᱟᱨᱟ ᱜᱮ, ᱟᱨᱦᱚᱸ ᱵᱚᱱ ᱧᱟᱯᱟᱢᱟ ᱫᱚᱥᱟᱨ ᱵᱞᱚᱜ ᱨᱮ᱾ ᱱᱟᱥᱮᱱᱟᱜ ᱫᱟᱫᱟ ᱥᱮᱨᱮᱧ ᱧᱚᱜ ᱠᱚᱵᱤᱱ ᱢᱤᱫ ᱵᱟᱨ ᱢᱚᱪᱟ᱾ ᱥᱮᱫᱟᱭ ᱫᱩᱞᱟᱹᱲ ᱛᱟᱢᱤᱧ ᱟᱥᱟᱜᱼᱟ, ᱵᱟᱝᱠᱷᱟᱱ ᱟᱯᱮ ᱚᱲᱟᱜ ᱨᱤᱧ ᱵᱟᱥᱟᱜᱼᱟ᱾ ᱥᱮᱫᱟᱭ ᱫᱩᱞᱟᱹᱲ ᱛᱟᱢᱤᱧ ᱟᱥᱟᱜᱼᱟ, ᱵᱟᱝᱠᱷᱟᱱ ᱟᱯᱮ ᱚᱲᱟᱜ ᱨᱤᱧ ᱵᱟᱥᱟᱜᱼᱟ᱾ ᱯᱟᱪᱷᱮ ᱟᱥᱟ ᱛᱤᱧ ᱫᱚ ᱫᱷᱟᱥᱟᱜᱼᱟ, ᱨᱟᱵᱟᱝ ᱨᱮ ᱟᱨ ᱵᱟᱠᱷᱟᱱ ᱟᱹᱰᱤᱧ ᱯᱷᱟᱥᱟᱜᱼᱟ᱾ ᱯᱟᱪᱷᱮ ᱟᱥᱟ ᱛᱤᱧ ᱫᱚ ᱫᱷᱟᱥᱟᱜᱼᱟ, ᱨᱟᱵᱟᱝ ᱨᱮ ᱟᱨ ᱵᱟᱠᱷᱟᱱ ᱟᱹᱰᱤᱧ ᱯᱷᱟᱥᱟᱜᱼᱟ᱾ Thank you so much. ᱫᱟᱫᱟ ᱛᱟᱹᱠᱤᱱ ᱠᱤᱱ ᱥᱮᱨᱮᱧ ᱟᱸᱡᱚᱢᱟᱫ ᱵᱚᱱᱟ ᱱᱚᱜᱼᱚ ᱱᱚᱝᱠᱟ ᱨᱮᱭᱟᱲ ᱨᱟᱵᱟᱝ ᱨᱮᱱᱟᱜ ᱥᱮᱨᱮᱧ᱾ ᱟᱨ ᱟᱵᱚ ᱦᱚᱸ ᱱᱤᱛᱚᱜ ᱫᱚ ᱡᱚᱢ ᱵᱟᱲᱟ ᱠᱟᱛᱮ ᱵᱚᱱ ᱨᱩᱣᱟᱹᱲ ᱤᱫᱤᱜ ᱠᱟᱱᱟ ᱤᱱᱠᱟᱹ ᱫᱷᱟᱨᱟ ᱜᱮ᱾ ᱟᱨ ᱡᱟᱦᱟᱸᱭ ᱠᱚᱵᱚᱱ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱟᱞᱚᱵᱚᱱ ᱦᱤᱲᱤᱧ ᱢᱟ, ᱥᱟᱶᱛᱮ ᱫᱟᱫᱟ ᱛᱟᱹᱠᱤᱱᱟᱜ ᱪᱮᱱᱮᱞ ᱥᱟᱶᱛᱮ ᱟᱵᱚ ᱦᱚᱸ ᱦᱤᱨᱤ ᱛᱚᱨᱟᱭ ᱢᱟ ᱟᱨ ᱱᱚᱣᱟ ᱥᱴᱩᱰᱤᱭᱳ ᱦᱚᱸ ᱦᱮᱡ ᱠᱟᱛᱮ ᱦᱤᱨᱤ ᱤᱫᱤ ᱢᱟ᱾ ᱫᱮᱞᱟ ᱵᱚᱱ ᱱᱤᱛᱚᱜ ᱫᱚ ᱟᱵᱚᱣᱟᱜ ᱡᱟᱱᱟᱢ ᱛᱩᱠᱟᱹ ᱛᱮᱜᱮ ᱨᱩᱣᱟᱹᱲ ᱤᱫᱤᱜ ᱠᱟᱱᱟ ᱵᱚᱱ᱾ ᱟᱨ ᱯᱮᱲᱟ ᱠᱚᱦᱚᱸ ᱛᱟᱵᱚᱱ ᱡᱟᱦᱟᱸ ᱛᱤᱱᱟᱹᱜ ᱠᱚ ᱦᱮᱡ ᱥᱮᱴᱮᱨ ᱞᱮᱱᱟ, ᱡᱚᱛᱚ ᱠᱚ ᱨᱩᱣᱟᱹᱲ ᱤᱫᱤᱜ ᱠᱟᱱᱟ᱾ ᱟᱵᱚ ᱦᱚᱸᱵᱚᱱ ᱨᱩᱣᱟᱹᱲ ᱤᱫᱤᱜᱼᱟ, ᱵᱟᱪᱮ? ᱪᱮᱫ ᱞᱮᱠᱟ ᱵᱚᱭᱦᱟ, ᱱᱤᱛᱚᱜ ᱫᱚᱵᱚᱱ ᱨᱩᱣᱟᱹᱲ ᱤᱫᱤᱜᱼᱟ ᱪᱮ? ᱦᱳᱭ᱾ ᱨᱩᱣᱟᱹᱲ ᱤᱫᱤᱜ ᱟᱵᱚᱱ ᱵᱟᱪᱮ? ᱦᱟᱴ ᱥᱮᱫ ᱠᱚᱵᱚᱱ ᱪᱟᱞᱟᱣ ᱤᱫᱤᱜᱼᱟ ᱟᱨᱦᱚᱸ᱾ ᱦᱳᱭ, ᱦᱟᱴ ᱥᱮᱫ ᱵᱚᱱ ᱥᱮᱱᱚᱜᱼᱟ᱾ ᱟᱨ ᱚᱱᱛᱮᱱᱟᱜ ᱫᱚ ᱵᱚᱦᱚᱲᱫᱟ ᱫᱚ ᱯᱟᱞᱮᱱ ᱱᱟᱦᱟᱜ ᱛᱮᱦᱮᱧ ᱫᱚ ᱱᱟᱦᱟᱜ ᱯᱟᱨᱟᱵᱽ ᱦᱟᱴ ᱠᱟᱱᱟ, ᱤᱱᱫᱤ ᱦᱟᱴ ᱫᱚ ᱵᱟᱝᱟ ᱵᱚᱭᱦᱟ, ᱤᱭᱟᱹ ᱯᱟᱨᱟᱵᱽ ᱦᱟᱴ᱾ ᱵᱟᱹᱣᱰᱤ ᱦᱟᱴ᱾ ᱚ ᱦᱚ, ᱦᱟᱴ ᱨᱮ᱾ ᱵᱟᱹᱣᱰᱤ ᱦᱟᱴ, ᱵᱟᱹᱣᱰᱤ ᱦᱟᱴ, ᱵᱚᱦᱚᱲᱫᱟ ᱨᱮ ᱱᱟᱦᱟᱜ᱾ ᱟᱫᱚ ᱵᱟᱹᱣᱰᱤ ᱦᱟᱴ ᱨᱮ ᱱᱟᱦᱟᱜ ᱵᱚᱱ ᱧᱟᱯᱟᱢ ᱠᱟᱱᱟ, ᱴᱷᱤᱠ ᱜᱮᱭᱟ? ᱟᱨ ᱪᱮᱫ ᱞᱮᱠᱟ ᱠᱚ ᱵᱷᱤᱲ ᱠᱟᱱᱟ ᱦᱟᱸᱜ ᱵᱚ ᱫᱟᱬᱟ ᱵᱟᱲᱟ ᱟᱹᱜᱩ ᱧᱚᱜ ᱜᱮᱭᱟ ᱠᱟᱹᱡ᱾ ᱧᱮᱞ ᱟᱹᱜᱩ ᱧᱚᱜᱟ᱾ ᱵᱚᱭᱦᱟ, ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ᱾ ᱦᱮᱸ᱾ ᱟᱨ ᱟᱹᱵᱤᱱ ᱫᱟᱫᱟ ᱪᱮᱫ ᱱᱟᱥᱮᱱᱟᱜ ᱠᱷᱟᱴᱚ ᱢᱚᱪᱟ ᱛᱮ ᱵᱟᱹᱵᱤᱱ ᱨᱚᱲ ᱠᱟᱜᱼᱟ ᱮᱱᱟᱝ ᱠᱷᱚᱱ? ᱱᱟᱥᱮᱱᱟᱜ ᱠᱷᱟᱴᱚ ᱢᱚᱪᱟ ᱛᱮ ᱨᱚᱲ ᱧᱚᱜ ᱟᱠᱚ ᱵᱤᱱ᱾ ᱟᱨ ᱠᱷᱟᱴᱚ ᱢᱚᱪᱟ ᱛᱮ ᱪᱮᱫ ᱵᱟᱹᱞᱤᱧ ᱨᱚᱲ, ᱱᱚᱰᱮ ᱱᱟᱦᱟᱜ ᱟᱵᱚ ᱥᱴᱩᱰᱤᱭᱳ ᱱᱟᱦᱟᱜ ᱵᱮᱱᱟᱣ ᱨᱮᱱᱟᱝ ᱛᱟᱦᱮᱸ ᱞᱮᱱᱟ, ᱟᱫᱚ ᱵᱮᱱᱟᱣ ᱩᱛᱟᱹᱨ ᱠᱮᱜᱼᱟ ᱵᱚᱱ ᱱᱟᱦᱟᱜ᱾ ᱦᱩᱭ ᱪᱟᱵᱟᱭᱮᱱᱟ᱾ ᱡᱷᱤᱡ ᱥᱟᱹᱜᱩᱱ ᱱᱟ, ᱠᱩᱠᱢᱩ ᱥᱟᱹᱨᱤᱭᱮᱱᱟ᱾ ᱠᱩᱠᱢᱩ ᱥᱟᱹᱨᱤᱭᱮᱱᱟ᱾ ᱪᱮᱫ ᱵᱚ ᱢᱮᱱᱮᱜᱼᱟ ᱚᱱᱟ ᱫᱚ ᱱᱟᱦᱟᱜ SP SP audio. Audio, SP audio. ᱵᱷᱟᱞᱩ ᱵᱟᱹᱵᱩ ᱛᱟᱹᱠᱤᱱ ᱱᱟᱦᱟᱜ ᱱᱚᱰᱮ ᱛᱟᱵᱚᱱ ᱢᱮᱱᱟᱜ ᱠᱤᱱᱟ, ᱫᱩᱲᱩᱵ ᱱᱟᱦᱟᱜ ᱠᱤᱱ᱾ ᱦᱳᱭ᱾ ᱟᱨ ᱩᱱᱠᱤᱱᱟᱜ ᱠᱩᱨᱩᱢᱩᱴᱩ ᱟᱨ ᱟᱵᱚ ᱡᱚᱛᱚ ᱦᱚᱲᱟᱜ ᱠᱩᱨᱩᱢᱩᱴᱩ ᱤᱫᱤ ᱠᱟᱛᱮᱫ ᱡᱮᱢᱛᱤ ᱵᱷᱟᱹᱜᱤ ᱵᱚ ᱠᱟᱹᱢᱤᱭᱟ ᱚᱸᱰᱮ᱾ ᱦᱳᱭ᱾ ᱟᱨᱦᱚᱸ ᱵᱮᱥ ᱵᱚᱱ ᱠᱟᱹᱢᱤ ᱢᱟ᱾ ᱦᱳᱭ᱾ ᱛᱚᱵᱮ ᱱᱟᱥᱮᱱᱟᱜ ᱞᱳᱠᱮᱥᱚᱱ ᱱᱟᱦᱟᱜ ᱵᱚᱱ ᱧᱮᱞ ᱛᱟᱨᱟ ᱧᱚᱜᱟ ᱱᱤᱛᱚᱜ ᱨᱩᱣᱟᱹᱲ ᱵᱮᱲᱟ ᱨᱮ᱾ ᱱᱚᱜᱼᱚᱭ ᱛᱚᱨᱟ ᱟᱠᱷᱲᱟ᱾ ᱱᱚᱛᱮ ᱫᱚ ᱪᱟᱞᱟᱣᱱᱟ ᱨᱚᱛᱚᱱ ᱥᱟᱹᱭ ᱥᱮᱫ, ᱟᱨ ᱱᱚᱛᱮ ᱠᱷᱚᱱ ᱱᱟᱜ ᱦᱤᱡᱩᱜ ᱠᱟᱱᱟ ᱱᱚᱣᱟ ᱜᱤᱫᱤᱜᱷᱟᱹᱴᱤ ᱪᱷᱚᱠ ᱠᱷᱚᱱ᱾ ᱱᱚᱛᱮ ᱥᱮᱴᱮᱨᱱᱟ ᱱᱤᱛᱚᱜ ᱠᱚᱢᱯᱞᱮᱠᱥ ᱥᱮᱫ ᱱᱟᱦᱟᱜ, ᱠᱚᱢᱯᱞᱮᱠᱥ᱾ ᱟᱨ ᱱᱚᱰᱮ ᱠᱷᱚᱱ ᱨᱟᱭᱤᱴ ᱥᱟᱭᱤᱰ ᱯᱟᱲᱟᱜᱼᱟ ᱵᱚᱦᱚᱲᱫᱟ ᱱᱚᱣᱟ ᱯᱟᱥᱴᱟ ᱱᱟᱜ, ᱱᱚᱛᱮ ᱨᱟᱭᱤᱴ ᱥᱟᱭᱤᱰ, ᱱᱚᱛᱮ ᱯᱟᱲᱟᱣᱱᱟ ᱡᱷᱚᱨᱟᱰᱤ᱾